ᱛᱮᱦᱮᱧ ᱫᱚᱵᱚᱱ ᱥᱮᱬᱟᱭᱟ ᱞᱳᱜᱳ ᱵᱮᱱᱟᱣ᱾ ᱪᱮᱫ ᱞᱳᱜᱳ ᱞᱟᱹᱭ ᱦᱩᱭ ᱠᱟᱱᱟ? ᱢᱤᱫᱴᱟᱝ ᱨᱮᱥᱴᱩᱨᱮᱱᱴ ᱨᱮᱱᱟᱜ ᱞᱳᱜᱳ᱾ ᱦᱮᱸ, ᱞᱳᱜᱳ ᱫᱚ ᱪᱮᱫᱟᱜ ᱤᱢᱯᱚᱨᱴᱮᱱᱴᱟ, ᱚᱱᱟ ᱤᱫᱤ ᱠᱟᱛᱮ ᱫᱚ ᱞᱟᱦᱟᱛᱮ 5000 ᱵᱟᱨ ᱠᱞᱟᱥ ᱦᱩᱭ ᱠᱟᱱᱟ ᱢᱚᱱᱮ ᱦᱚᱭ, 5000 ᱵᱟᱨ ᱞᱟᱹᱭ ᱦᱩᱭ ᱠᱟᱱᱟ᱾ ᱟᱨ ᱛᱟᱹᱣ ᱨᱮᱦᱚᱸ ᱠᱟᱹᱴᱤᱡ ᱤᱧ ᱞᱟᱹᱭᱟᱜ ᱜᱮ, ᱞᱳᱜᱳᱢ ᱡᱩᱫᱤᱢ ᱮᱢᱟᱜᱼᱟ, ᱛᱟᱦᱚᱞᱮ ᱠᱷᱟᱱ ᱫᱚ ᱢᱤᱫᱴᱟᱝ ᱵᱨᱮᱱᱰ ᱮᱢ ᱵᱮᱱᱟᱣ ᱮᱫᱟ, ᱢᱤᱫᱴᱟᱝ ᱚᱛᱷᱮᱱᱴᱤᱥᱤᱴᱤ ᱵᱟᱹᱲᱛᱤᱜ ᱛᱟᱢᱟ, ᱥᱟᱶᱛᱮ ᱢᱤᱫᱴᱟᱝ ᱢᱟᱱᱮ ᱯᱨᱚᱯᱷᱮᱥᱚᱱᱟᱞᱤᱡᱚᱢ ᱛᱟᱦᱮᱱ ᱛᱟᱢᱟ᱾ ᱦᱮᱸ, ᱚᱱᱟ ᱠᱷᱟᱹᱛᱤᱨ ᱜᱮ ᱞᱳᱜᱳ᱾ ᱟᱨ ᱞᱳᱜᱳ ᱨᱮᱱᱟᱜ ᱟᱨᱦᱚᱸ ᱟᱹᱰᱤ ᱠᱤᱪᱷᱩ ᱵᱷᱤᱛᱤᱨ ᱵᱟᱦᱮᱨ ᱢᱮᱱᱟᱜᱼᱟ, ᱚᱱᱟ ᱠᱚᱫᱚ ᱛᱟᱭᱚᱢ ᱛᱤᱧ ᱢᱮᱛᱟ ᱯᱮᱭᱟ᱾ ᱡᱟᱥᱴ ᱱᱤᱛᱚᱜ ᱫᱚᱵᱚᱱ ᱥᱮᱬᱟᱭᱟ ᱡᱮ ᱞᱳᱜᱳ ᱪᱮᱫ ᱞᱮᱠᱟ ᱠᱟᱛᱮ ᱠᱚ ᱵᱮᱱᱟᱣᱟ᱾ ᱞᱳᱜᱳ ᱫᱚ ᱡᱚᱛᱚ ᱦᱚᱲ ᱯᱮ ᱵᱟᱲᱟᱭᱟ ᱡᱮ ᱞᱳᱜᱳ ᱫᱚ ᱞᱟᱜᱟᱜᱼᱟ, ᱢᱤᱫᱴᱟᱝ ᱠᱳᱢᱯᱟᱱᱤ ᱥᱮ ᱢᱤᱫᱴᱟᱝ ᱵᱤᱡᱽᱱᱮᱥ ᱞᱟᱹᱜᱤᱫ ᱞᱳᱜᱳ ᱞᱟᱜᱟᱜᱼᱟ᱾ ᱟᱫᱚ ᱚᱱᱟ ᱞᱟᱹᱜᱤᱫ ᱠᱮᱱᱵᱷᱟ ᱠᱷᱚᱱ ᱪᱮᱫ ᱞᱮᱠᱟ ᱠᱟᱛᱮ ᱵᱚᱱ ᱵᱮᱱᱟᱣᱟ? ᱠᱮᱱᱵᱷᱟ ᱨᱮ ᱦᱮᱡ ᱮᱱᱟᱵᱚᱱ, ᱠᱮᱱᱵᱷᱟ ᱨᱮ ᱱᱚᱰᱮ ᱪᱮᱛᱟᱱ ᱨᱮ ᱥᱟᱨᱪ ᱛᱟᱦᱮᱱᱟ, ᱦᱮᱸ ᱥᱮ? ᱥᱟᱨᱪ ᱨᱮ ᱦᱮᱡ ᱠᱟᱛᱮ ᱥᱩᱫᱷᱩ ᱞᱳᱜᱳ ᱦᱚᱸ ᱚᱞ ᱠᱟᱛᱮ ᱵᱚᱱ ᱥᱟᱨᱪ ᱫᱟᱲᱮᱭᱟᱜᱼᱟ᱾ ᱱᱚᱝᱠᱟ ᱞᱳᱜᱳ ᱚᱞ ᱞᱮᱠᱷᱟᱱ ᱜᱮ ᱞᱳᱜᱳ ᱠᱚ ᱦᱮᱡ ᱮᱱᱟ᱾ ᱥᱩᱫᱷᱩ ᱞᱳᱜᱳ ᱱᱚᱰᱮ ᱚᱞ ᱠᱟᱛᱮ ᱥᱟᱨᱪ ᱦᱩᱭᱩᱜᱼᱟ, ᱞᱳᱜᱳ᱾ ᱪᱮᱫ ᱜᱮᱢ ᱵᱮᱱᱟᱣᱟ, ᱚᱱᱟ ᱜᱮᱢ ᱚᱞ ᱠᱟᱛᱮ ᱱᱚᱰᱮᱢ ᱥᱟᱨᱪ ᱞᱮᱠᱷᱟᱱ ᱜᱮ ᱞᱳᱜᱳ᱾ ᱟᱫᱚ ᱤᱧ ᱫᱩᱧ ᱞᱟᱹᱭᱫᱟ, ᱡᱩᱫᱤ ᱠᱟᱹᱴᱤᱡ ᱵᱩᱫᱽᱫᱷᱤ ᱛᱟᱦᱮᱱ ᱛᱟᱢᱟ, ᱱᱚᱰᱮ ᱥᱩᱫᱷᱩ ᱚᱞ ᱜᱚᱫ ᱠᱟᱜ ᱢᱮ, ᱥᱩᱫᱷᱩ ᱞᱳᱜᱳ ᱫᱚ ᱵᱟᱝ, ᱨᱮᱥᱴᱩᱨᱮᱱᱴ ᱞᱳᱜᱳ, ᱦᱮᱸ ᱥᱮ, ᱯᱷᱩᱰ ᱞᱳᱜᱳ, ᱨᱮᱥᱴᱩᱨᱮᱱᱴ ᱞᱳᱜᱳ᱾ ᱱᱚᱜᱼᱚᱭ ᱨᱮᱥᱴᱩᱨᱮᱱᱴ ᱞᱳᱜᱳ, ᱨᱮᱥᱴᱩᱨᱮᱱᱴ ᱞᱳᱜᱳᱧ ᱚᱞ ᱠᱮᱫᱟ, ᱱᱚᱜᱼᱚᱭ ᱨᱮᱥᱴᱩᱨᱮᱱᱴ ᱨᱮᱱᱟᱜ ᱞᱳᱜᱳ ᱦᱮᱡ ᱮᱱᱟ᱾ ᱤᱧ ᱫᱚ ᱪᱮᱫ ᱤᱧ ᱞᱟᱹᱭ ᱞᱮᱫᱟ, ᱱᱩᱠᱩᱣᱟᱜ ᱜᱮ ᱤᱭᱩᱡᱽ ᱢᱮ, ᱦᱮᱸ ᱥᱮ, ᱥᱤᱵᱤᱞ ᱥᱚᱲᱚᱢ᱾ ᱟᱫᱚ ᱱᱚᱣᱟ ᱵᱷᱤᱛᱤᱨ ᱨᱮ ᱟᱫᱚ ᱦᱟᱯᱮ ᱟᱞᱚᱯᱮ ᱜᱳᱞᱟ᱾ ᱱᱚᱜᱼᱚᱭ ᱡᱮ ᱨᱮᱥᱴᱩᱨᱮᱱᱴ ᱞᱳᱜᱳᱧ ᱚᱞ ᱠᱮᱫᱟ, ᱟᱫᱚ ᱚᱞᱨᱮᱰᱤ ᱱᱚᱝᱠᱟ ᱦᱮᱡ ᱮᱱᱟ ᱡᱮ ᱨᱮᱥᱴᱩᱨᱮᱱᱴ ᱨᱮᱱᱟᱜ ᱞᱳᱜᱳ ᱠᱟᱱᱟ᱾ ᱦᱮᱸ, ᱟᱫᱚ ᱱᱚᱣᱟ ᱠᱚ ᱵᱷᱤᱛᱤᱨ ᱨᱮ ᱡᱟᱦᱟᱸᱴᱟᱜ ᱜᱮ ᱢᱤᱫᱴᱟᱝ ᱟᱢ ᱟᱫᱚ ᱵᱟᱪᱷᱟᱣ ᱢᱮ, ᱡᱟᱦᱟᱸ ᱜᱮᱢ ᱠᱩᱥᱤᱭᱟᱜ ᱠᱟᱱᱟ, ᱚᱱᱟᱴᱟᱜ ᱜᱮ ᱟᱫᱚ ᱟᱢᱟᱜ ᱞᱳᱜᱳ ᱦᱩᱭᱱᱟ᱾ ᱦᱮᱸ, ᱟᱫᱚ ᱤᱧ ᱫᱩᱧ ᱞᱟᱹᱭᱫᱟ ᱦᱚᱸᱜᱼᱚ ᱱᱚᱣᱟᱴᱟᱜ ᱤᱧ ᱵᱟᱪᱷᱟᱣ ᱠᱮᱫᱟ, ᱱᱚᱣᱟᱴᱟᱜ ᱤᱧ ᱵᱟᱪᱷᱟᱣ ᱠᱮᱫᱟ᱾ ᱡᱷᱚᱛᱚ ᱦᱚᱲ ᱯᱮ ᱧᱮᱞ ᱧᱟᱢᱮᱫ ᱛᱟᱵᱚᱱ ᱜᱮᱭᱟ᱾ ᱦᱚᱸᱜᱼᱚᱭ ᱱᱚᱣᱟᱧ ᱦᱮᱡ ᱮᱱᱟ, ᱱᱚᱰᱮ ᱦᱮᱡ ᱠᱟᱛᱮ ᱟᱫᱚ ᱦᱚᱸᱜᱼᱚ ᱱᱚᱣᱟ ᱡᱟᱦᱟᱸ ᱚᱞ ᱢᱮᱱᱟᱜᱼᱟ ᱱᱚᱣᱟ ᱪᱮᱛᱟᱱ ᱨᱮ ᱦᱚᱸᱜᱼᱚᱭ ᱪᱷᱟᱭᱟ ᱠᱮᱴᱨᱤᱝ, ᱚᱱᱟ ᱵᱟᱫ ᱠᱟᱛᱮ ᱤᱧ ᱫᱚ ᱱᱚᱰᱮᱧ ᱚᱞ ᱠᱮᱫᱟ ᱥᱤᱵᱤᱞ, ᱟᱨ ᱞᱟᱛᱟᱨ ᱫᱚ ᱦᱩᱭᱩᱜ ᱠᱟᱱᱟ ᱥᱚᱲᱚᱢ, ᱥᱚᱰᱚᱢ ᱮᱠᱤ ᱵᱮᱯᱟᱨ᱾ ᱥᱚᱲᱚᱢ ᱛᱚ ᱟᱨ ᱤᱭᱟᱹ ᱛᱮᱫᱚ, ᱤᱝᱞᱤᱥ ᱛᱮᱫᱚ ᱟᱨ ᱤᱭᱟᱹ ᱵᱟᱝ ᱚᱞ ᱜᱟᱱᱚᱜᱼᱟ, ᱨᱳᱢᱟᱱ ᱛᱮᱫᱚ᱾ ᱱᱚᱣᱟ ᱫᱚ ᱚᱞᱪᱤᱠᱤ ᱛᱮ ᱟᱨ ᱵᱟᱝ, ᱚᱞᱪᱤᱠᱤ ᱛᱮ ᱪᱷᱟᱲᱟ ᱜᱮ ᱵᱟᱝ ᱜᱟᱱᱚᱜᱼᱟ᱾ ᱚᱞᱪᱤᱠᱤ ᱟᱨ ᱵᱟᱝᱞᱟ ᱛᱮᱦᱚᱸ ᱥᱚᱲᱚᱢ ᱦᱩᱭᱩᱜᱼᱟ, ᱦᱮᱸ ᱥᱮ, ᱥᱚᱰᱚᱢ᱾ ᱱᱚᱣᱟ ᱫᱚ ᱢᱚᱱᱮ ᱠᱟᱜ ᱯᱮ ᱥᱤᱵᱤᱞ ᱥᱚᱲᱚᱢ᱾ ᱟᱫᱚ ᱤᱧ ᱫᱩᱧ ᱞᱟᱹᱭᱫᱟ, ᱥᱮ ᱡᱚᱠᱷᱚᱱ ᱱᱩᱠᱩᱣᱟᱜ ᱤᱧ ᱠᱩᱢᱵᱽᱲᱩᱭᱮᱫᱟ, ᱟᱫᱚ ᱦᱚᱸᱜᱼᱚᱭ ᱱᱚᱣᱟ ᱠᱟᱞᱟᱨ ᱫᱚ ᱪᱮᱫᱟᱜ ᱤᱧ ᱫᱚᱦᱚᱭᱟ? ᱮᱴᱟᱜ ᱠᱟᱞᱟᱨᱤᱧ ᱪᱮᱧᱡᱟ᱾ ᱚᱱᱟ ᱠᱟᱞᱟᱨ ᱪᱮᱧᱡᱽ ᱞᱟᱹᱜᱤᱫ ᱱᱚᱣᱟ ᱨᱮᱧ ᱠᱞᱤᱠ ᱠᱮᱫᱟ, ᱱᱚᱣᱟ ᱨᱮ ᱠᱞᱤᱠ ᱠᱟᱛᱮ ᱠᱟᱞᱟᱨ ᱨᱮ ᱦᱮᱡ ᱮᱱᱟ, ᱠᱟᱞᱟᱨ ᱨᱮᱧ ᱪᱟᱞᱟᱣ ᱮᱱᱟ, ᱠᱟᱞᱟᱨ ᱨᱮ ᱪᱟᱞᱟᱣ ᱠᱟᱛᱮ ᱟᱫᱚ ᱤᱧ ᱤᱧᱠᱟᱨ ᱢᱚᱛᱚ ᱠᱟᱞᱟᱨᱤᱧ ᱮᱢ ᱨᱮᱱᱟᱜ ᱤᱧ ᱪᱮᱥᱴᱟᱭᱮᱫᱟ ᱡᱮ ᱥᱤᱵᱤᱞ ᱥᱚᱲᱚᱢ ᱟᱨ ᱚᱠᱟᱱ ᱞᱮᱠᱟᱱ ᱠᱟᱞᱟᱨᱤᱧ ᱮᱢ ᱫᱟᱲᱮᱭᱟᱜᱼᱟ ᱤᱧ ᱞᱮᱠᱟ ᱠᱟᱛᱮ᱾ ᱤᱧ ᱫᱚ ᱦᱚᱸᱜᱼᱚ ᱱᱚᱣᱟᱴᱟᱜ ᱠᱟᱞᱟᱨᱤᱧ ᱠᱩᱥᱤᱭᱟᱜ ᱠᱟᱱᱟ, ᱦᱚᱸᱜᱼᱚᱭ ᱵᱨᱟᱣᱩᱱ ᱠᱟᱞᱟᱨ᱾ ᱟᱫᱚ ᱚᱱᱟ ᱠᱟᱞᱟᱨ ᱱᱚᱰᱮ ᱱᱚᱣᱟ ᱦᱚᱸᱧ ᱮᱢᱟᱜ ᱠᱟᱱᱟ, ᱟᱨ ᱦᱚᱸᱜᱼᱚ ᱱᱚᱣᱟ ᱡᱟᱦᱟᱸ ᱥᱤᱵᱤᱞ ᱚᱞ ᱢᱮᱱᱟᱜᱼᱟ, ᱱᱚᱣᱟ ᱦᱚᱸᱧ ᱪᱮᱧᱡᱽ ᱠᱮᱫᱟ᱾ ᱦᱮᱸ, ᱟᱨ ᱱᱚᱣᱟ ᱡᱟᱦᱟᱸ ᱤᱭᱟᱹ ᱛᱟᱦᱮᱸ ᱠᱟᱱᱟ, ᱱᱚᱣᱟ ᱫᱚ ᱵᱞᱮᱠ ᱦᱚᱸᱯᱮ ᱫᱚᱦᱚ ᱫᱟᱲᱮᱭᱟᱜᱼᱟ, ᱟᱨ ᱵᱟᱝᱠᱷᱟᱱ ᱫᱚ ᱟᱯᱮ ᱟᱯᱮ ᱛᱮ ᱡᱩᱫᱤ ᱯᱮ ᱞᱟᱹᱭᱟ, "ᱵᱟᱝ, ᱩᱱᱠᱩᱣᱟᱜ ᱫᱚᱦᱚ ᱜᱮ ᱵᱟᱞᱮ ᱫᱚᱦᱚᱭᱟ", ᱯᱩᱨᱟᱹ ᱢᱤᱫᱴᱟᱝ ᱠᱟᱞᱟᱨ ᱦᱚᱸᱯᱮ ᱠᱚᱨᱟᱣ ᱫᱟᱲᱮᱭᱟᱜᱼᱟ, ᱟᱨ ᱵᱟᱝᱠᱷᱟᱱ ᱫᱚ ᱮᱴᱟᱜ ᱠᱟᱞᱟᱨ ᱦᱚᱸᱯᱮ ᱠᱚᱨᱟᱣ ᱫᱟᱲᱮᱭᱟᱜᱼᱟ, ᱜᱨᱤᱱ᱾ ᱱᱚᱣᱟ ᱫᱚ ᱤᱧ ᱫᱩᱧ ᱞᱟᱹᱭᱟ, ᱱᱚᱣᱟ ᱫᱚ ᱵᱞᱮᱠ ᱜᱮ ᱛᱟᱦᱮᱸ ᱦᱚᱪᱚᱱ, ᱦᱮᱸ᱾ ᱟᱨ ᱱᱚᱣᱟ ᱵᱩᱡᱽ ᱫᱚᱦᱚ ᱠᱟᱜ ᱯᱮ, ᱞᱳᱜᱳ ᱨᱮᱫᱚ ᱢᱮᱠᱥᱤᱢᱟᱢ ᱯᱮᱭᱟ ᱠᱟᱞᱟᱨ ᱤᱭᱩᱡᱽ ᱯᱮ᱾ ᱢᱤᱫᱴᱟᱝ ᱞᱳᱜᱳ ᱢᱮᱠᱥᱤᱢᱟᱢ ᱯᱮᱭᱟ, ᱵᱟᱨᱭᱟ ᱟᱨ ᱵᱟᱠᱷᱟᱱ ᱢᱤᱫᱴᱟᱝ ᱜᱮ ᱥᱤᱝᱜᱮᱞ ᱠᱟᱞᱟᱨ ᱯᱮ ᱤᱭᱩᱡᱽ ᱨᱮᱦᱚᱸ ᱟᱹᱰᱤ ᱵᱷᱟᱜᱮᱜᱼᱟ᱾ ᱚᱱᱟ ᱨᱮᱱᱟᱜ ᱠᱟᱨᱚᱱ ᱦᱚᱸ ᱢᱮᱱᱟᱜᱼᱟ, ᱚᱱᱟ ᱫᱚ ᱯᱚᱨᱮᱧ ᱢᱮᱛᱟ ᱯᱮᱭᱟ ᱡᱮ ᱪᱮᱫᱟᱜ ᱫᱚᱨᱠᱟᱨ ᱠᱟᱱᱟ᱾ ᱟᱫᱚ ᱡᱩᱫᱤ ᱦᱚᱸᱜᱼᱚᱭ ᱱᱚᱝᱠᱟ, ᱟᱫᱚ ᱱᱚᱣᱟᱧ ᱞᱟᱹᱭᱫᱟ ᱠᱟᱹᱴᱤᱡ ᱤᱧ ᱫᱚ ᱱᱚᱣᱟ ᱠᱟᱹᱴᱤᱡ ᱤᱧ ᱥᱳᱨᱟᱜ ᱜᱮ, ᱦᱮᱸ, ᱱᱚᱝᱠᱟᱧ ᱥᱳᱨᱤᱧ ᱟᱹᱜᱩᱣᱟᱫᱟ᱾ ᱟᱨ ᱱᱚᱣᱟ ᱦᱚᱸ ᱪᱮᱛᱟᱱ ᱠᱷᱚᱱᱟᱜ ᱠᱟᱹᱴᱤᱡ ᱤᱧ ᱜᱚᱦᱚᱲ ᱟᱹᱜᱩᱣᱟᱫᱟ᱾ ᱱᱚᱜᱼᱚᱭ ᱪᱮᱛᱟᱱ ᱨᱮ ᱡᱟᱦᱟᱸ ᱢᱮᱱᱟᱜᱼᱟ, ᱦᱟᱯᱮ ᱱᱚᱣᱟ ᱜᱮ ᱯᱳᱭᱞᱳᱧ ᱜᱨᱩᱯ ᱞᱮᱜᱮ, ᱱᱚᱣᱟ ᱠᱤᱱ ᱵᱟᱨᱭᱟ, ᱮᱸᱰᱮᱠᱷᱟᱱ ᱢᱤᱫ ᱥᱟᱶᱛᱮ ᱜᱚᱦᱚᱲ ᱟᱬᱜᱚ ᱜᱟᱱᱚᱜ ᱛᱤᱧᱟᱹ᱾ ᱦᱮᱸ, ᱱᱚᱣᱟ ᱟᱫᱚ ᱱᱚᱣᱟ ᱠᱟᱹᱴᱤᱡ ᱱᱚᱝᱠᱟ ᱟᱹᱫᱟᱹᱧ ᱟᱨᱠᱤ, ᱡᱟᱛᱮ ᱢᱟᱱᱮ ᱟᱨ ᱴᱳᱴᱟᱞ ᱟᱫᱚ ᱡᱚᱛᱚ ᱡᱚᱠᱷᱚᱱᱤᱧ ᱵᱩᱡᱽ ᱠᱮᱫᱟ ᱡᱮ ᱱᱚᱣᱟ ᱞᱳᱜᱳ ᱴᱷᱤᱠ ᱦᱩᱭᱮᱱ ᱛᱤᱧᱟᱹ, ᱟᱫᱚ ᱡᱷᱚᱛᱚᱧ ᱥᱤᱞᱮᱠᱴ ᱠᱮᱫᱟ, ᱠᱚᱱᱴᱨᱳᱞ ᱚᱞ, ᱟᱨ ᱢᱳᱵᱟᱭᱤᱞ ᱛᱮᱦᱚᱸ ᱥᱤᱞᱮᱠᱴ ᱜᱟᱱᱚᱜᱼᱟ, ᱡᱷᱚᱛᱚᱧ ᱜᱨᱩᱯ ᱠᱮᱫᱟ᱾ ᱜᱨᱩᱯ ᱠᱟᱛᱮ ᱪᱮᱫ ᱪᱤᱠᱟᱹᱭ ᱦᱩᱭᱩᱜᱼᱟ? ᱟᱫᱚ ᱤᱧ ᱟᱫᱚᱧ ᱧᱮᱞᱟ ᱡᱮ ᱦᱚᱸᱜᱼᱚ ᱱᱚᱣᱟ ᱟᱫᱚ ᱠᱟᱹᱴᱤᱡ ᱢᱟᱨᱟᱝᱟ, ᱱᱚᱣᱟ ᱞᱳᱜᱳᱴᱟᱜ ᱠᱟᱹᱴᱤᱡ ᱢᱟᱨᱟᱝᱟ, ᱚᱱᱠᱟ ᱦᱩᱰᱤᱧ ᱫᱚ ᱫᱚᱦᱚ ᱵᱟᱝ ᱜᱟᱱᱚᱜᱼᱟ, ᱱᱚᱝᱠᱟᱧ ᱢᱟᱨᱟᱝ ᱠᱮᱫᱟ᱾ ᱦᱮᱸ, ᱱᱚᱝᱠᱟᱧ ᱢᱟᱨᱟᱝ ᱠᱮᱫᱟ᱾ ᱢᱟᱨᱟᱝ ᱠᱟᱛᱮ ᱟᱫᱚ ᱪᱮᱫ ᱪᱤᱠᱟᱹᱭ ᱦᱩᱭᱩᱜᱼᱟ? ᱟᱫᱚ ᱯᱚᱡᱤᱥᱚᱱ ᱧᱮᱞ ᱦᱩᱭᱩᱜᱼᱟ᱾ ᱯᱚᱡᱤᱥᱚᱱ ᱟᱫᱚ ᱢᱤᱰᱤᱞ ᱟᱨ ᱥᱮᱱᱴᱟᱨ, ᱱᱚᱣᱟ ᱠᱤᱱ ᱵᱟᱨᱭᱟ ᱱᱚᱰᱮᱢ ᱥᱤᱞᱮᱠᱴ ᱠᱮᱫᱟ, ᱢᱤᱰᱤᱞ ᱟᱨ ᱥᱮᱱᱴᱟᱨ, ᱛᱟᱦᱚᱞᱮ ᱟᱫᱚ ᱦᱩᱭᱱᱟ, ᱦᱮᱸ ᱥᱮ᱾ ᱟᱨ ᱚᱱᱟ ᱛᱟᱭᱚᱢ ᱟᱫᱚ ᱤᱧ ᱧᱮᱞᱟᱹᱧ ᱡᱮ ᱱᱚᱜᱼᱚ ᱵᱮᱠᱜᱨᱟᱣᱩᱱᱰ ᱠᱟᱞᱟᱨ ᱪᱮᱧᱡᱽ ᱠᱟᱛᱮ ᱠᱤ ᱱᱚᱣᱟ ᱞᱳᱜᱳ ᱵᱷᱟᱜᱮ ᱧᱮᱞᱚᱜ ᱠᱟᱱ ᱛᱤᱧᱟᱹ, ᱥᱮ ᱱᱚᱣᱟ ᱜᱮ ᱵᱷᱟᱜᱮ ᱧᱮᱞᱚᱜ ᱠᱟᱱ ᱛᱤᱧᱟᱹ᱾ ᱦᱮᱸ, ᱚᱱᱟ ᱞᱟᱹᱜᱤᱫ ᱪᱤᱠᱟᱹᱭᱟᱹᱧ? ᱰᱩᱯᱞᱤᱠᱮᱴᱟᱹᱧ᱾ ᱰᱩᱯᱞᱤᱠᱮᱴ ᱠᱟᱛᱮ ᱪᱮᱫ ᱤᱧ ᱪᱤᱠᱟᱹᱭᱟ? ᱱᱚᱰᱮ ᱦᱮᱡ ᱠᱟᱛᱮ ᱮᱴᱟᱜ ᱠᱟᱞᱟᱨ ᱮᱢ ᱨᱮᱱᱟᱜ ᱤᱧ ᱴᱨᱟᱭᱟ, ᱡᱮ ᱱᱚᱝᱠᱟ ᱠᱟᱛᱮ ᱞᱳᱜᱳᱴᱟᱜ ᱵᱷᱟᱜᱮ ᱧᱮᱞᱚᱜ ᱠᱟᱱᱟ, ᱥᱮ ᱦᱳᱣᱟᱭᱤᱴ ᱠᱟᱞᱟᱨ ᱛᱮᱜᱮ ᱵᱷᱟᱜᱮ ᱧᱮᱞᱚᱜ ᱠᱟᱱᱟ, ᱥᱮ ᱪᱮᱫᱠᱟᱱ ᱵᱮᱯᱟᱨ, ᱚᱱᱟ ᱠᱚ ᱟᱜᱮ ᱟᱫᱚ ᱧᱮᱞ ᱠᱟᱛᱮ ᱱᱤᱡᱮ ᱱᱤᱡᱮᱛᱮ ᱱᱚᱝᱠᱟ ᱤᱭᱟᱹ ᱦᱩᱭᱩᱜᱼᱟ᱾ ᱟᱥᱟ ᱠᱚᱨᱤ ᱡᱟᱧ ᱵᱩᱡᱽ ᱠᱮᱫᱟ, ᱱᱚᱣᱟ ᱫᱚ ᱚᱱᱟ ᱦᱳᱣᱟᱭᱤᱴ ᱠᱟᱞᱟᱨ ᱨᱮᱜᱮ ᱵᱷᱟᱜᱮ ᱜᱮ ᱧᱮᱞᱚᱜ ᱠᱟᱱᱟ᱾ ᱟᱫᱚ ᱚᱱᱟ ᱠᱷᱟᱹᱛᱤᱨ ᱛᱮ ᱟᱫᱚ ᱮᱴᱟᱜ ᱠᱟᱞᱟᱨ ᱠᱤᱪᱷᱩ ᱫᱚ ᱟᱫᱚ ᱵᱟᱹᱧ ᱴᱮᱥᱴ ᱞᱮᱫᱟ, ᱟᱫᱚ ᱱᱚᱣᱟ ᱜᱤᱧ ᱫᱚᱦᱚ ᱠᱮᱫᱟ᱾ ᱟᱨ ᱱᱚᱣᱟ ᱫᱚ ᱦᱩᱭᱩᱜ ᱠᱟᱱᱟᱧ ᱩᱫᱩᱜᱟᱫ ᱯᱮᱭᱟ ᱥᱤᱵᱤᱞ ᱥᱚᱲᱚᱢ᱾